ᱥᱟᱨᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱱᱚᱜᱼᱚᱭ ᱡᱟᱦᱟᱸ ᱛᱮᱦᱮᱧ ᱫᱚ ᱜᱩᱨᱩ ᱜᱚᱢᱠᱮ ᱡᱟᱦᱟᱸ ᱚᱞᱪᱤᱠᱤ ᱛᱮ ᱚᱞ ᱟᱠᱟᱫ ᱥᱟᱨᱱᱟ ᱫᱷᱚᱨᱚᱢ ᱦᱤᱛᱞᱟᱹᱭ, ᱥᱟᱨᱱᱟ ᱫᱷᱚᱨᱚᱢ ᱦᱤᱛᱞᱟᱹᱭ ᱨᱮᱱᱟᱝ ᱦᱤᱛᱞᱟᱹᱭ, ᱦᱤᱛᱞᱟᱹᱭ ᱠᱷᱚᱱ ᱜᱮ ᱦᱤᱛᱟᱹᱞ ᱫᱚ ᱧᱩᱛᱩᱢ ᱟᱠᱟᱫ᱾ ᱡᱟᱦᱟᱸ ᱦᱤᱛᱟᱹᱞ ᱢᱟᱲᱟᱝ ᱦᱟᱹᱴᱤᱧ ᱱᱚᱣᱟ ᱫᱚ᱾ ᱢᱟ ᱮᱸᱜᱟᱧ ᱠᱚ ᱟᱯᱩᱧ ᱠᱚ, ᱱᱚᱣᱟ ᱧᱮᱞ ᱛᱟᱵᱚᱱ ᱢᱮ, ᱥᱟᱨᱱᱟ ᱫᱷᱚᱨᱚᱢ ᱥᱟᱨ ᱠᱟᱹᱯᱤ᱾ ᱛᱮᱦᱮᱧ ᱫᱚ ᱦᱩᱭᱩᱜ ᱠᱟᱱᱟ, ᱛᱮᱦᱮᱧ ᱫᱚ ᱥᱟᱹᱨᱫᱤ ᱢᱟᱦᱟ ᱠᱟᱱ, ᱡᱷᱮᱸᱴ ᱵᱚᱸᱜᱟ ᱢᱩᱞᱩᱜ ᱵᱟᱨᱥᱤᱧ ᱠᱟᱱ᱾ ᱢᱟᱧ ᱞᱟᱹᱭᱮᱫ ᱛᱟᱵᱚᱱᱟ᱾ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱵᱮᱡ ᱠᱮᱫ ᱨᱮᱱᱟᱜ ᱢᱟᱱᱮ ᱫᱚ ᱦᱩᱭᱩᱜ ᱠᱟᱱᱟ ᱵᱤᱞᱤ ᱠᱮᱫᱟ ᱠᱤᱱ᱾ ᱥᱟᱨᱱᱟ ᱫᱷᱚᱨᱚᱢ ᱦᱤᱛᱞᱟᱹᱭ ᱢᱟᱨᱟᱝ ᱵᱩᱨᱩ ᱦᱤᱨᱞᱟᱹ, ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ, ᱳᱭᱮᱥᱴ ᱵᱮᱝᱜᱚᱞ, ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, ᱞᱟᱵᱷᱩᱵᱤ ᱠᱷᱚᱱᱟᱜ, ᱯᱚᱪᱷᱤᱢ ᱢᱮᱫᱤᱱᱤᱯᱩᱨ ᱠᱷᱚᱱᱟᱜ᱾ 1977 ᱥᱟᱞ ᱞᱮᱠᱟᱛᱮ ᱛᱮᱦᱮᱧ ᱫᱚ ᱥᱟᱹᱨᱫᱤ ᱢᱟᱦᱟ ᱠᱟᱱ, ᱡᱷᱮᱸᱴ ᱵᱚᱸᱜᱟ ᱢᱩᱞᱩᱜ ᱵᱟᱨᱥᱤᱧ ᱠᱟᱱ, ᱥᱟᱹᱨᱫᱤ ᱢᱟᱦᱟ ᱠᱟᱱ, ᱵᱟᱨᱥᱤᱧ ᱠᱟᱱ᱾ ᱢᱟ ᱡᱚᱦᱟᱨ᱾ ᱡᱟᱦᱟᱸ ᱯᱮ ᱧᱮᱞ ᱛᱟᱵᱚᱱᱟ, ᱱᱚᱰᱮ ᱚᱞ ᱢᱮᱱᱟᱜ ᱟᱠᱟᱫ ᱢᱟᱲᱟᱝ ᱦᱟᱹᱴᱤᱧ ᱥᱟᱨᱱᱟ ᱫᱷᱚᱨᱚᱢ ᱦᱤᱛᱞᱟᱹᱭ ᱠᱷᱚᱱ ᱜᱮ ᱦᱤᱛᱟᱹᱞ ᱟᱠᱟᱱ᱾ ᱥᱟᱨᱱᱟ ᱫᱷᱚᱨᱚᱢ ᱦᱤᱛᱞᱟᱹᱭ ᱠᱷᱚᱱ ᱜᱮ ᱦᱤᱛᱟᱹᱞ ᱟᱠᱟᱱ᱾ ᱱᱚᱰᱮ ᱡᱟᱦᱟᱸᱧ ᱧᱟᱢᱮᱫ ᱛᱟᱵᱚᱱ, ᱚᱱᱟᱧ ᱞᱟᱹᱭᱮᱫ ᱛᱟᱵᱚᱱᱟ᱾ ᱥᱟᱨᱱᱟ ᱫᱷᱚᱨᱚᱢ ᱨᱮᱱᱟᱝ ᱦᱤᱛᱞᱟᱹᱭ, ᱦᱤᱛᱞᱟᱹᱭ ᱠᱷᱚᱱ ᱜᱮ ᱦᱤᱛᱟᱹᱞ ᱫᱚ ᱧᱩᱛᱩᱢ ᱟᱠᱟᱱ, ᱜᱩᱨᱩ ᱜᱚᱢᱠᱮᱭ ᱚᱞ ᱟᱠᱟᱫ᱾ ᱡᱚᱦᱟᱨ᱾